ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱡᱤ-20 ᱦᱮᱞᱢᱮᱞ ᱨᱮᱭᱟᱜ ᱥᱟᱯᱲᱟᱣ ᱵᱟᱵᱚᱛ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱡᱩᱫᱟᱹ ᱡᱩᱫᱟᱹ ᱯᱚᱱᱚᱛ ᱨᱮᱱ ᱢᱩᱠᱷᱤᱭᱟᱹ ᱢᱚᱱᱛᱨᱤ ᱠᱚ ᱥᱟᱶᱛᱮ ᱫᱩᱲᱩᱵ ᱧᱟᱯᱟᱢ ᱟᱠᱟᱱᱟ᱾ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱟᱨ ᱯᱚᱱᱚᱛ ᱨᱮᱱ ᱥᱤᱨᱟᱹ ᱥᱚᱪᱤᱵᱽ ᱢᱟᱱᱚᱛᱟᱱ ᱦᱚᱨᱤᱠᱨᱤᱥᱱᱚ ᱫᱤᱵᱮᱫᱤ ᱛᱟᱹᱠᱤᱱ ᱦᱚᱸ ᱢᱟᱨᱟᱝ ᱢᱚᱱᱛᱨᱤ ᱦᱚᱛᱮᱛᱮ ᱦᱚᱦᱚ ᱟᱠᱟᱫ ᱵᱷᱟᱨᱪᱩᱣᱟᱞ ᱫᱩᱯᱲᱩᱵ ᱨᱮᱠᱤᱱ ᱥᱮᱞᱮᱫ ᱟᱠᱟᱱᱟ᱾ ᱢᱮᱱ ᱛᱚᱨᱟ ᱜᱟᱱᱚᱜᱼᱟ, ᱡᱤ-20 ᱜᱩᱴᱟᱜ ᱢᱤᱫ ᱵᱟᱨ ᱠᱚᱢᱤᱴᱤᱣᱟᱜ ᱫᱩᱯᱲᱩᱵ ᱫᱚ ᱱᱚᱣᱟ ᱯᱚᱱᱚᱛ ᱨᱮᱜᱮ ᱦᱩᱭᱩᱜ ᱨᱮᱭᱟᱜ ᱢᱮᱱᱟᱜᱼᱟ᱾ ᱥᱚᱨᱠᱟᱨ ᱫᱚ ᱛᱮᱦᱮᱧ ᱞᱳᱠᱥᱚᱵᱷᱟ ᱨᱮ ᱯᱩᱱᱭᱟ ᱟᱹᱨᱩ ᱯᱷᱮᱨᱟᱣ ᱵᱤᱞ ᱮ ᱥᱟᱢᱟᱝ ᱟᱠᱟᱫᱟ᱾ ᱱᱚᱣᱟ ᱢᱩᱫᱽᱨᱮ ᱵᱟᱨᱭᱟ ᱛᱟᱢᱤᱞᱱᱟᱲᱩ ᱟᱨ ᱠᱚᱨᱱᱟᱴᱚᱠ ᱨᱮᱱ ᱛᱚᱯᱚᱥᱤᱞᱤ ᱩᱯᱚᱡᱟᱹᱛᱤ ᱛᱟᱹᱞᱤᱠᱟ ᱵᱟᱵᱚᱛ ᱨᱮᱭᱟᱜ ᱟᱨ ᱥᱟᱨᱮᱡᱟᱜ ᱵᱟᱨᱭᱟ ᱫᱚ ᱦᱤᱢᱟᱪᱚᱞ ᱯᱨᱚᱫᱮᱥ ᱟᱨ ᱪᱷᱚᱛᱛᱤᱥᱜᱚᱲ ᱨᱮ ᱛᱚᱯᱚᱥᱤᱞᱤ ᱩᱯᱚᱡᱟᱹᱛᱤ ᱛᱟᱹᱞᱤᱠᱟ ᱨᱮ ᱢᱤᱫ ᱵᱟᱨ ᱜᱟᱛᱟᱠ ᱨᱮᱱ ᱠᱚ ᱥᱮᱞᱮᱫ ᱵᱟᱵᱚᱛ ᱛᱮᱭᱟᱜ ᱠᱟᱱᱟ᱾ ᱟᱹᱫᱤᱵᱟᱹᱥᱤ ᱩᱛᱱᱟᱹᱣ ᱢᱚᱱᱛᱨᱤ ᱢᱟᱱᱚᱛᱟᱱ ᱚᱨᱡᱩᱱ ᱢᱩᱱᱰᱟ ᱚᱱᱟ ᱵᱤᱞ ᱠᱚᱫᱚ ᱥᱚᱵᱷᱟ ᱨᱮᱭ ᱥᱟᱢᱟᱝ ᱟᱠᱟᱫᱟ᱾ ᱯᱚᱱᱚᱛ ᱥᱚᱵᱷᱟ ᱨᱮᱱ ᱪᱮᱭᱟᱨᱢᱮᱱ ᱢᱟᱱᱚᱛᱟᱱ ᱡᱚᱜᱽᱫᱤᱯ ᱫᱷᱟᱱᱠᱷᱚᱲ ᱫᱚ ᱥᱟᱱᱟᱢ ᱠᱚ ᱫᱤᱥᱚᱢ ᱨᱮ ᱢᱟᱱᱣᱟ ᱟᱹᱭᱫᱟᱹᱨ ᱵᱮᱨᱮᱫ ᱨᱮᱭᱟᱜ ᱞᱮᱠᱢᱟᱱ ᱜᱚᱜᱚᱲᱦᱚᱱ ᱵᱮᱱᱟᱣ ᱨᱟᱠᱟᱵ ᱞᱟᱹᱜᱤᱫ ᱠᱟᱹᱢᱤ ᱞᱟᱹᱜᱤᱫ ᱛᱮᱭ ᱫᱚ ᱫᱮᱞᱟᱣ ᱟᱠᱟᱫ ᱠᱚᱣᱟ᱾ ᱛᱮᱦᱮᱧ ᱥᱮᱛᱟᱜ ᱥᱚᱝᱥᱚᱫ ᱨᱮᱭᱟᱜ ᱫᱩᱯᱲᱩᱵ ᱮᱦᱚᱵᱚᱜ ᱚᱠᱛᱮ ᱩᱱᱤ ᱫᱚᱭ ᱢᱮᱱ ᱠᱮᱫᱟ ᱡᱮ ᱢᱤᱢᱤᱫ ᱵᱷᱟᱨᱚᱛᱤᱭᱟᱹ ᱠᱚᱣᱟᱜ ᱢᱟᱹᱱ ᱢᱟᱹᱨᱡᱟᱹᱫ, ᱯᱷᱩᱱᱩᱨᱜᱟᱹᱞ ᱟᱨ ᱱᱭᱟᱭ ᱵᱤᱪᱟᱹᱨ ᱱᱤᱦᱤᱴ ᱠᱟᱜ ᱞᱟᱹᱜᱤᱫ ᱛᱮ ᱦᱩᱞᱥᱟᱹᱭ ᱫᱚ ᱥᱚᱝᱥᱚᱫ ᱠᱚᱣᱟᱜ ᱯᱟᱹᱦᱤᱞ ᱠᱟᱹᱢᱤ ᱠᱟᱱ ᱛᱟᱠᱚᱣᱟ᱾ ᱢᱟᱱᱚᱛᱟᱱ ᱫᱷᱟᱱᱠᱷᱚᱲ ᱫᱚᱭ ᱢᱮᱱ ᱠᱮᱫᱟ, ᱜᱟᱯᱟ ᱡᱟᱹᱱᱟᱹᱛᱤᱭᱟᱹᱨᱤ ᱢᱟᱱᱣᱟ ᱟᱹᱭᱫᱟᱹᱨ ᱢᱟᱦᱟ ᱨᱮᱭᱟᱜ 74ᱟᱜ ᱵᱟᱹᱪᱷᱨᱤ ᱡᱚᱛᱷᱟᱛ ᱢᱟᱹᱱ ᱥᱟᱞᱟᱜ ᱢᱟᱱᱟᱣᱚᱜᱼᱟ᱾ ᱥᱚᱨᱠᱟᱨ ᱫᱚ ᱫᱤᱥᱚᱢ ᱨᱮᱭᱟᱜ ᱦᱚᱲᱢᱚ ᱥᱟᱶᱦᱟᱨ ᱜᱚᱜᱚᱲᱦᱚᱱ ᱟᱨᱦᱚᱸ ᱠᱟᱡᱟᱠ ᱠᱟᱜ ᱞᱟᱹᱜᱤᱫ ᱛᱮ ᱟᱨ ᱦᱚᱲᱢᱚ ᱥᱟᱶᱦᱟᱨ ᱥᱤᱠᱷᱱᱟᱹᱛ ᱨᱮ ᱱᱟᱯᱟᱭ ᱜᱚᱲᱦᱚᱱ ᱵᱮᱱᱟᱣ ᱨᱟᱠᱟᱵ ᱨᱮ ᱥᱚᱦᱟᱲ ᱠᱟᱹᱢᱤ ᱦᱚᱨᱟᱭ ᱟᱛᱟᱝ ᱟᱠᱟᱫᱟ᱾ ᱱᱚᱣᱟ ᱵᱟᱵᱚᱛ ᱨᱮᱫᱚ ᱠᱟᱹᱢᱤ ᱠᱚ ᱪᱟᱞᱟᱜ ᱠᱟᱱᱟ᱾ ᱞᱳᱠᱥᱚᱵᱷᱟ ᱨᱮ ᱛᱮᱦᱮᱧ ᱠᱩᱠᱞᱤ ᱛᱮᱞᱟ ᱫᱷᱟᱯ ᱨᱮ ᱢᱤᱫᱴᱮᱱ ᱠᱩᱠᱞᱤ ᱨᱮᱭᱟᱜ ᱛᱮᱞᱟ ᱨᱮ ᱦᱚᱲᱢᱚ ᱥᱟᱶᱦᱟᱨ ᱢᱚᱱᱛᱨᱤ ᱰᱚᱠᱴᱚᱨ ᱢᱟᱱᱥᱩᱠᱷ ᱢᱟᱱᱰᱟᱵᱤᱭᱟᱭ ᱢᱮᱱ ᱠᱮᱫᱟ ᱡᱮ ᱵᱷᱟᱨᱚᱛ ᱨᱮ ᱱᱤᱛᱚᱜ ᱮᱢᱵᱤᱵᱤᱮᱥ ᱨᱮᱭᱟᱜ ᱥᱤᱴ 96,000 ᱟᱨ ᱯᱤᱡᱤ ᱫᱷᱟᱯ ᱨᱮᱭᱟᱜ ᱥᱤᱴ ᱵᱟᱨ ᱱᱟᱣᱟ ᱥᱚᱨᱠᱟᱨᱮ ᱵᱮᱨᱮᱫᱟ᱾ ᱯᱚᱱᱚᱛ ᱵᱤᱡᱮᱯᱤ ᱥᱤᱨᱟᱹ ᱥᱤ ᱟᱨ ᱯᱟᱛᱤᱞ ᱮ ᱢᱮᱱ ᱠᱟᱫᱟ ᱡᱮ ᱮᱱᱦᱤᱞᱳᱜ ᱛᱤᱠᱤᱱ 2 ᱵᱟᱡᱮ ᱯᱚᱱᱚᱛ ᱨᱮᱱ ᱢᱩᱠᱷᱭᱟᱹ ᱢᱚᱱᱛᱨᱤ ᱠᱤᱨᱤᱭᱟᱹᱭ ᱟᱛᱟᱝᱟ᱾ ᱠᱤᱨᱤᱭᱟᱹ ᱟᱛᱟᱝ ᱥᱟᱯᱲᱟᱣ ᱟᱠᱷᱲᱟ ᱨᱮ ᱧᱩᱛᱩᱢᱟᱱ ᱦᱚᱲ ᱠᱚ ᱢᱩᱫᱽᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱛᱟᱹᱠᱤᱱ ᱥᱮᱴᱮᱨ ᱠᱤᱱ ᱛᱟᱦᱮᱱᱟ᱾ ᱱᱚᱛᱮ ᱱᱮᱥᱟᱜ ᱵᱤᱫᱷᱟᱱ ᱥᱚᱵᱷᱟ ᱵᱟᱪᱷᱱᱟᱣ ᱨᱮ ᱵᱤᱡᱮᱯᱤ ᱫᱚ 52.5 ᱥᱟᱭᱦᱤᱸᱥ ᱵᱷᱳᱴ ᱮ ᱧᱟᱢ ᱟᱠᱟᱫᱟ᱾ ᱟᱢ ᱟᱫᱢᱤ ᱯᱟᱨᱴᱤ ᱫᱚ ᱯᱟᱹᱦᱤᱞ ᱫᱷᱟᱣ ᱵᱟᱪᱷᱱᱟᱣ ᱨᱮ ᱥᱮᱞᱮᱫ ᱠᱟᱛᱮ 22.6 ᱥᱟᱭᱦᱤᱸᱥ ᱵᱷᱳᱴ ᱮ ᱧᱟᱢ ᱟᱠᱟᱫᱟ᱾ ᱥᱠᱩᱞ ᱥᱟᱨᱵᱷᱤᱥ ᱠᱚᱢᱤᱥᱚᱱᱟᱜ 9 ᱟᱨ 10 ᱠᱞᱟᱥ ᱨᱮᱱ ᱪᱮᱪᱮᱫ ᱢᱟᱦᱟᱥᱚᱭ ᱵᱟᱦᱟᱞᱤ ᱨᱮ ᱟᱨ OMR seat ᱵᱟᱹᱲᱤᱡ ᱱᱤᱛᱤ ᱵᱟᱵᱚᱛ ᱨᱮ ᱛᱮᱦᱮᱧ ᱠᱳᱞᱠᱟᱛᱟ ᱦᱟᱭ ᱠᱳᱨᱴ ᱨᱮ ᱥᱤᱵᱤᱟᱭ ᱫᱚ ᱨᱤᱯᱳᱨᱴ ᱮ ᱡᱚᱢᱟ ᱟᱠᱟᱫᱟ᱾ ᱜᱟᱡᱤᱭᱟᱵᱟᱫᱽ ᱨᱮᱭᱟᱜ ᱢᱤᱫᱴᱮᱱ ᱵᱮᱥᱚᱨᱠᱟᱨᱤ ᱜᱟᱶᱛᱟ ᱠᱷᱚᱱ ᱧᱟᱢ ᱟᱠᱟᱱ ᱥᱟᱱᱟᱢ ᱱᱚᱛᱷᱤ ᱠᱳᱨᱴ ᱨᱮᱠᱚ ᱫᱟᱹᱠᱷᱤᱞ ᱟᱠᱟᱫᱟ᱾ ᱚᱱᱟ ᱠᱚ ᱱᱚᱛᱷᱤ ᱡᱟᱸᱪ ᱞᱮᱠᱷᱟᱱ ᱥᱠᱩᱞ ᱥᱟᱨᱵᱷᱤᱥ ᱠᱚᱢᱤᱥᱚᱱᱟᱜ ᱠᱟᱨᱥᱟᱹᱡᱤ ᱵᱟᱰᱟᱭ ᱧᱟᱢᱚᱜᱼᱟ ᱢᱮᱱᱛᱮ ᱞᱟᱹᱞᱤᱥ ᱟᱠᱟᱱᱟ᱾ ᱫᱟᱹᱠᱷᱤᱱ ᱯᱚᱪᱷᱤᱢ ᱵᱚᱝᱜᱳᱯ ᱥᱟᱹᱢᱩᱫ ᱪᱮᱛᱟᱱ ᱨᱮ ᱢᱟᱸᱰᱨᱟᱜ ᱠᱟᱱ ᱢᱟᱱᱫᱳᱥ ᱫᱚ ᱯᱟᱨᱚᱢᱮᱱ 6 ᱴᱟᱲᱟᱝ ᱨᱮ 12 ᱠᱤᱞᱳᱢᱤᱴᱟᱨ ᱛᱟᱹᱯᱤᱥ ᱛᱮ ᱯᱚᱪᱷᱤᱢ ᱩᱛᱛᱚᱨ ᱯᱚᱪᱷᱤᱢ ᱥᱮᱡ ᱞᱟᱦᱟᱜ ᱛᱮ ᱩᱛᱛᱚᱨ ᱛᱟᱢᱤᱞᱱᱟᱲᱩ ᱟᱨ ᱯᱚᱫᱩᱪᱮᱨᱤ ᱥᱟᱹᱢᱩᱫ ᱟᱲᱮ ᱨᱮ ᱢᱮᱱᱟᱜᱼᱟ᱾ ᱛᱮᱦᱮᱧ ᱛᱟᱞᱟ ᱧᱤᱫᱟᱹ ᱠᱚᱥᱮᱡ ᱚᱱᱟ ᱦᱚᱭ ᱫᱟᱜ ᱫᱚ ᱯᱚᱫᱩᱪᱮᱨᱤ ᱟᱨ ᱥᱨᱤᱦᱚᱨᱤᱠᱳᱴᱟ ᱛᱟᱞᱟ ᱨᱮ ᱢᱮᱱᱟᱜ ᱢᱚᱦᱟᱵᱚᱞᱤᱯᱩᱨᱚᱢ ᱪᱮᱛᱟᱱ ᱛᱮ ᱡᱟᱫᱽᱜᱚ ᱯᱟᱨᱚᱢᱚᱜᱼᱟ᱾ ᱤᱱᱟᱹ ᱠᱚ ᱥᱚᱢᱚᱭ ᱨᱮ ᱥᱟᱱᱟᱢ ᱠᱷᱚᱱ ᱵᱟᱹᱲᱛᱤ ᱜᱷᱚᱱᱴᱟ ᱨᱮ 85 ᱠᱤᱞᱳᱢᱤᱴᱟᱨ ᱛᱟᱹᱯᱤᱥ ᱛᱮ ᱦᱚᱭ ᱫᱟᱜ ᱯᱟᱨᱚᱢ ᱫᱟᱲᱮᱭᱟᱜᱼᱟ᱾ ᱦᱚᱭ ᱫᱟᱜ ᱯᱟᱨᱚᱢᱚᱜ ᱰᱟᱦᱟᱨ ᱨᱮ ᱟᱨᱮ ᱜᱚᱴᱮᱱ ᱥᱟᱥᱟᱣᱦᱟ ᱫᱚᱞ ᱠᱚ ᱛᱚᱭᱱᱟᱛ ᱟᱠᱟᱫ ᱠᱚᱣᱟ᱾ ᱠᱟᱛᱟᱨ ᱵᱤᱥᱣᱚᱠᱟᱯ ᱨᱮᱭᱟᱜ ᱠᱣᱟᱨᱴᱟᱨ ᱯᱷᱟᱭᱱᱟᱞ ᱫᱷᱟᱯ ᱨᱮᱭᱟᱜ ᱢᱮᱪ ᱛᱮᱦᱮᱧ ᱠᱷᱚᱱ ᱮᱦᱚᱵᱚᱜ ᱠᱟᱱᱟ᱾ ᱯᱟᱹᱦᱤᱞ ᱢᱮᱪ ᱨᱮ ᱵᱷᱟᱨᱚᱛᱤᱭᱚ ᱥᱚᱢᱚᱭ ᱞᱮᱠᱟᱛᱮ ᱧᱤᱫᱟᱹ 8:30 ᱵᱟᱡᱮ ᱵᱨᱟᱡᱤᱞ ᱟᱨ ᱠᱨᱳᱭᱮᱥᱤᱭᱟ ᱠᱤᱱ ᱧᱟᱯᱟᱢᱟ᱾ ᱧᱤᱫᱟᱹ 12:30 ᱵᱟᱡᱮ ᱨᱮᱭᱟᱜ ᱫᱚᱥᱟᱨ ᱢᱮᱪ ᱨᱮ ᱱᱮᱫᱟᱨᱞᱮᱱᱰ ᱟᱨ ᱟᱨᱡᱮᱱᱴᱤᱱᱟ ᱵᱤᱨᱩᱫᱽ ᱨᱮ ᱠᱷᱮᱞᱟ᱾ ᱱᱚᱣᱟ ᱵᱟᱨᱭᱟ ᱢᱮᱪ ᱨᱮᱱ ᱵᱤᱡᱚᱭᱤ ᱫᱚᱞ ᱠᱤᱱ ᱢᱩᱫᱽᱨᱮ ᱯᱟᱹᱦᱤᱞ ᱥᱮᱢᱤᱯᱷᱟᱭᱱᱟᱞ ᱜᱟᱛᱮ ᱫᱚ ᱦᱩᱭᱩᱜᱼᱟ᱾ ᱦᱟᱭᱫᱨᱟᱵᱟᱫᱽ ᱨᱮ ISL ᱨᱮᱭᱟᱜ ᱢᱮᱪ ᱨᱮ ᱛᱮᱦᱮᱧ ᱤᱥᱴ ᱵᱮᱝᱜᱚᱞ ᱫᱚ ᱦᱟᱭᱫᱨᱟᱵᱟᱫᱽ FC ᱥᱟᱶ ᱮ ᱜᱟᱛᱮᱜᱼᱟ᱾ ᱠᱷᱮᱞ ᱫᱚ ᱧᱤᱫᱟᱹ 7:30 ᱵᱟᱡᱮ ᱮᱦᱚᱵᱚᱜᱼᱟ᱾ ᱤᱥᱴ ᱵᱮᱝᱜᱚᱞ ᱫᱚ ᱤᱨᱟᱹᱞ ᱢᱮᱪ ᱨᱮ 9 ᱯᱚᱭᱮᱱᱴ ᱧᱟᱢ ᱠᱟᱛᱮ ᱞᱤᱥᱴ ᱨᱮᱭᱟᱜ ᱤᱨᱟᱹᱞᱟᱜ ᱴᱷᱟᱹᱭ ᱨᱮ ᱢᱮᱱᱟᱭᱟ᱾ ᱚᱱᱛᱮ ᱦᱟᱭᱫᱨᱟᱵᱟᱫᱽ FC ᱫᱚ ᱟᱨᱮ ᱢᱮᱪ ᱨᱮ 19 ᱯᱚᱭᱮᱱᱴ ᱧᱟᱢ ᱠᱟᱛᱮ ᱫᱚᱥᱟᱨ ᱴᱷᱟᱹᱭ ᱨᱮ ᱢᱮᱱᱟᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱟᱸᱡᱚᱢᱮᱫ ᱛᱟᱵᱚᱱᱟᱯᱮ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱠᱟᱨᱟᱢ ᱥᱮᱨᱮᱧ, ᱥᱮᱨᱮᱧ ᱮᱫᱟᱭ ᱱᱚᱨᱮᱱᱫᱨᱚᱱᱟᱛᱷ ᱦᱮᱢᱵᱽᱨᱚᱢ᱾ ᱫᱟᱲᱮᱭᱟᱜᱼᱟ ᱵᱚᱱ, ᱛᱚᱞᱟᱵᱚᱱ ᱞᱤᱯᱩᱨ ᱫᱚ᱾ ᱡᱷᱚᱢᱚᱨ ᱡᱷᱚᱢᱚᱨ ᱵᱚᱱ ᱮᱱᱮᱡᱟ, ᱟᱠᱷᱲᱟ ᱫᱚᱵᱚᱱ ᱡᱚᱢᱚᱠ ᱫᱚᱦᱚᱭᱟ᱾ ᱛᱟᱦᱟᱨᱮ ᱛᱟᱱᱟᱱᱟ ᱨᱮ, ᱛᱟᱦᱟᱨᱮ ᱛᱟᱨᱮ ᱱᱟᱱᱟ ᱨᱮ, ᱛᱟᱦᱟᱨᱮ ᱛᱟᱱᱟᱱᱟ ᱨᱮ᱾ ᱟᱸᱡᱚᱢ ᱠᱮᱫ ᱛᱟᱵᱚᱱᱟᱯᱮ ᱠᱟᱨᱟᱢ ᱥᱮᱨᱮᱧ᱾ ᱥᱮᱨᱮᱧ ᱠᱮᱫᱟᱭ ᱱᱚᱨᱮᱱᱫᱨᱚᱱᱟᱛᱷ ᱦᱮᱢᱵᱽᱨᱚᱢ᱾ ᱱᱤᱛᱚᱜ ᱫᱚ ᱡᱩᱣᱟᱹᱱ ᱠᱚᱣᱟᱜ ᱟᱠᱷᱲᱟ᱾ ᱱᱚᱣᱟ ᱦᱤᱸᱥ ᱨᱮ ᱡᱩᱣᱟᱹᱱ ᱠᱚᱜᱮ ᱥᱟᱶᱛᱟ ᱨᱮᱱ ᱵᱤᱥᱤ ᱡᱟᱝ, ᱱᱚᱣᱟ ᱵᱟᱵᱚᱛ ᱛᱮ ᱛᱷᱩᱛᱤ᱾ ᱛᱷᱩᱛᱤᱭᱮᱫᱟᱭ ᱵᱤᱨᱥᱟ ᱢᱟᱱᱰᱤ᱾ ᱢᱟᱹᱱᱢᱤ ᱫᱚ ᱥᱟᱶᱛᱟ ᱟᱹᱨᱤ ᱡᱤᱭᱟᱹᱞᱤ ᱠᱟᱱᱟ ᱵᱚᱱ᱾ ᱥᱟᱶᱛᱟ ᱜᱮ ᱢᱟᱹᱱᱢᱤᱭ ᱥᱮᱯᱮᱧ ᱫᱚᱦᱚ ᱟᱠᱟᱫ ᱵᱚᱱᱟ᱾ ᱱᱚᱣᱟ ᱥᱟᱶᱛᱟ ᱨᱮ ᱢᱤᱫᱴᱮᱱ ᱦᱩᱰᱤᱧ ᱜᱤᱫᱽᱨᱟᱹ ᱡᱟᱱᱟᱢ ᱠᱟᱛᱮ ᱦᱟᱨᱟ ᱵᱩᱨᱩᱜ ᱟᱭ, ᱥᱮᱴᱮᱨᱚᱜ ᱟᱭ ᱡᱩᱣᱟᱹᱱ ᱩᱢᱮᱨ ᱨᱮ᱾ ᱱᱚᱣᱟ ᱡᱩᱣᱟᱹᱱ ᱩᱢᱮᱨ ᱫᱚ ᱚᱱᱟ ᱩᱢᱮᱨ ᱵᱚᱱ ᱢᱮᱛᱟᱜ ᱠᱟᱱᱟ, ᱡᱟᱦᱟᱸ ᱫᱚ 15 ᱥᱮᱨᱢᱟ ᱠᱷᱚᱱ 30 ᱥᱮᱨᱢᱟ ᱨᱮᱱᱟᱜ ᱩᱢᱮᱨ᱾ ᱱᱚᱣᱟ ᱡᱩᱣᱟᱹᱱ ᱩᱢᱮᱨ ᱨᱮᱫᱚ ᱢᱤᱫᱴᱟᱹᱱ ᱡᱩᱣᱟᱹᱱ ᱚᱠᱟ ᱞᱮᱠᱟᱱ ᱥᱟᱪᱟᱨᱦᱮᱫ ᱟᱨ ᱥᱤᱠᱷᱱᱟᱹᱛ ᱟᱛᱮᱭ ᱦᱟᱨᱟ ᱵᱩᱨᱩᱜᱼᱟ, ᱦᱟᱯᱮᱱ ᱫᱤᱱ ᱨᱮ ᱟᱡᱟᱜ ᱠᱟᱹᱢᱤ ᱠᱟᱹᱥᱱᱤ ᱦᱚᱸ ᱚᱱᱠᱟ ᱞᱮᱠᱟ ᱜᱮ ᱦᱩᱭᱩᱜᱼᱟ᱾ ᱚᱱᱟᱛᱮ ᱢᱤᱫᱴᱟᱹᱱ ᱡᱩᱣᱟᱹᱱ ᱢᱟᱱᱚᱥᱤᱠ ᱵᱷᱟᱵᱽᱛᱮ ᱟᱨ ᱟᱹᱠᱤᱞ ᱜᱮᱭᱟᱱ ᱞᱮᱠᱟᱛᱮ ᱱᱟᱯᱟᱭ ᱦᱩᱫᱤᱥᱟᱱ ᱟᱨ ᱫᱟᱭᱤᱛᱛᱚᱵᱟᱱ ᱛᱮᱭᱟᱨ ᱠᱟᱭ ᱞᱟᱹᱜᱤᱫ ᱥᱟᱶᱛᱟ ᱨᱮᱱᱟᱜ ᱱᱟᱯᱟᱭ ᱥᱮᱪᱮᱫ ᱟᱨ ᱥᱟᱪᱟᱨᱦᱮᱫ ᱨᱮᱱᱟᱜ ᱞᱟᱹᱠᱛᱤ ᱢᱮᱱᱟᱜ ᱟᱠᱟᱫᱟ᱾ ᱢᱤᱫ ᱱᱟᱯᱟᱭ ᱦᱩᱫᱤᱥᱟᱱ ᱡᱩᱣᱟᱹᱱ ᱟᱛᱮ ᱜᱮ ᱥᱟᱶᱛᱟ ᱨᱮᱱᱟᱜ ᱞᱟᱦᱟᱱᱛᱤ ᱟᱨ ᱵᱚᱱᱚᱫᱚᱞ ᱫᱚ ᱦᱩᱭ ᱫᱟᱲᱮᱭᱟᱜᱼᱟ᱾ ᱢᱤᱫᱴᱟᱹᱱ ᱱᱟᱯᱟᱭ ᱡᱩᱣᱟᱹᱱ ᱛᱮᱭᱟᱨ ᱨᱮᱱᱟᱜ ᱯᱟᱱᱛᱷᱟ ᱫᱚ ᱦᱩᱭᱩᱜ ᱠᱟᱱᱟ ᱥᱮᱪᱮᱫ᱾ ᱱᱚᱣᱟ ᱥᱮᱪᱮᱫ ᱫᱚ ᱱᱟᱯᱟᱭ ᱟᱹᱠᱤᱞᱟᱱ ᱢᱟᱹᱱᱢᱤ ᱞᱮᱠᱟᱱ ᱢᱟᱹᱱᱢᱤᱭ ᱛᱮᱭᱟᱨᱮᱭᱟ᱾ ᱱᱚᱣᱟ ᱥᱮᱪᱮᱫ ᱫᱚ ᱯᱩᱛᱷᱤᱜᱚᱛᱚ ᱥᱮᱪᱮᱫ ᱥᱩᱢᱩᱝ ᱫᱚ ᱵᱟᱝ, ᱚᱱᱟ ᱥᱟᱶᱛᱮ ᱦᱚᱸ ᱥᱟᱶᱛᱟ ᱨᱮᱱᱟᱜ ᱞᱟᱠᱪᱟᱨ ᱟᱹᱨᱤᱪᱟᱹᱞᱤ ᱥᱮ ᱥᱟᱶᱛᱟ ᱨᱮᱱᱟᱜ ᱥᱮᱪᱮᱫ ᱦᱚᱸ ᱞᱮᱠᱷᱟ ᱜᱟᱱᱚᱜᱼᱟ᱾ ᱪᱮᱫᱟᱜ ᱥᱮ ᱢᱤᱫᱴᱟᱹᱱ ᱢᱟᱹᱱᱢᱤ ᱵᱟᱝ ᱮ ᱥᱮᱪᱮᱫ ᱞᱮᱱᱠᱷᱟᱱ ᱟᱡᱟᱜ ᱥᱟᱶᱛᱟ ᱟᱹᱨᱤᱪᱟᱹᱞᱤ, ᱞᱟᱭᱼᱞᱟᱠᱪᱟᱨ ᱪᱮᱛᱟᱱ ᱜᱚᱨᱚᱡᱽ ᱫᱩᱞᱟᱹᱲ ᱫᱚ ᱵᱟᱝ ᱥᱤᱨᱡᱟᱹᱜ ᱛᱟᱭᱟ᱾ ᱚᱱᱟᱛᱮ ᱦᱩᱰᱤᱧ ᱩᱢᱮᱨ ᱠᱷᱚᱱ ᱜᱮ ᱢᱤᱫᱴᱟᱹᱱ ᱜᱤᱫᱽᱨᱟᱹ ᱡᱟᱦᱟᱸ ᱥᱟᱶᱛᱟ ᱨᱮ ᱦᱟᱨᱟ ᱵᱩᱨᱩᱜ ᱠᱟᱱᱟ, ᱚᱱᱟ ᱥᱟᱶᱛᱟ ᱨᱮᱱᱟᱜ ᱞᱟᱠᱪᱟᱨ ᱪᱮᱛᱟᱱ ᱜᱟᱹᱦᱤᱨ ᱟᱹᱠᱤᱞ ᱛᱮ ᱥᱮᱪᱮᱫ ᱨᱮᱱᱟᱜ ᱞᱟᱹᱠᱛᱤ ᱢᱮᱱᱟᱜ ᱟᱠᱟᱫᱟ᱾ ᱚᱱᱟᱛᱮ ᱦᱩᱰᱤᱧ ᱩᱢᱮᱨ ᱠᱷᱚᱱ ᱜᱮ ᱢᱤᱫᱴᱟᱹᱱ ᱜᱤᱫᱽᱨᱟᱹ ᱡᱟᱦᱟᱸ ᱥᱟᱶᱛᱟ ᱨᱮ ᱦᱟᱨᱟ ᱵᱩᱨᱩᱜ ᱠᱟᱱᱟ, ᱚᱱᱟ ᱥᱟᱶᱛᱟ ᱨᱮᱱᱟᱜ ᱞᱟᱠᱪᱟᱨ ᱟᱹᱨᱤᱪᱟᱹᱞᱤ ᱪᱮᱛᱟᱱ ᱜᱟᱹᱦᱤᱨ ᱥᱮᱪᱮᱫ ᱟᱹᱠᱤᱞ ᱛᱮ ᱟᱹᱠᱤᱞ ᱠᱟᱭ ᱨᱮᱱᱟᱜ ᱞᱟᱹᱠᱛᱤ ᱢᱮᱱᱟᱜ ᱟᱠᱟᱫᱟ᱾ ᱡᱟᱦᱟᱸ ᱥᱟᱶᱛᱟ ᱨᱮᱱ ᱡᱩᱣᱟᱹᱱ ᱠᱚ ᱡᱟᱦᱟᱸ ᱛᱤᱱᱟᱹᱜ ᱠᱚ ᱥᱤᱠᱷᱱᱟᱹᱛ ᱟᱠᱟᱱᱟ, ᱫᱷᱟᱹᱨᱛᱤ ᱨᱮ ᱚᱱᱟ ᱥᱟᱶᱛᱟ ᱫᱚ ᱩᱱᱟᱹᱜ ᱜᱮ ᱞᱟᱦᱟᱱᱛᱤ ᱟᱠᱟᱱᱟ᱾ ᱡᱩᱣᱟᱹᱱ ᱠᱚᱣᱟᱜ ᱛᱟᱨᱮᱱ ᱨᱮᱜᱮ ᱢᱤᱫᱴᱮᱱ ᱥᱟᱶᱛᱟ ᱨᱮᱱᱟᱜ ᱞᱟᱦᱟᱱᱛᱤ ᱫᱚ ᱞᱟᱫᱮ ᱢᱮᱱᱟᱜ ᱟᱠᱟᱫᱟ᱾ ᱪᱮᱫᱟᱜ ᱥᱮ ᱵᱟᱝᱢᱟ ᱱᱩᱠᱩ ᱡᱩᱣᱟᱹᱱ ᱠᱚᱣᱟᱜ ᱩᱭᱦᱟᱹᱨ ᱵᱷᱟᱵᱽᱱᱟ ᱟᱨ ᱠᱩᱨᱩᱢᱩᱴᱩ ᱨᱮ ᱢᱤᱫ ᱱᱟᱯᱟᱭ ᱥᱟᱶᱛᱟ ᱛᱮᱭᱟᱨ ᱠᱟᱜ ᱨᱮᱱᱟᱜ ᱫᱟᱲᱮ ᱢᱮᱱᱟᱜ ᱟᱠᱟᱫᱟ᱾ ᱡᱩᱣᱟᱹᱱ ᱠᱚᱣᱟᱜ ᱵᱩᱨᱫᱷᱤ ᱫᱟᱲᱮ ᱟᱨ ᱠᱚᱰᱨᱟ ᱠᱟᱹᱢᱤ ᱦᱚᱨᱟ ᱛᱮᱜᱮ ᱥᱟᱶᱛᱟ ᱨᱮᱱᱟᱜ ᱱᱟᱣᱟ ᱢᱩᱴᱷᱟᱹᱱ ᱛᱮᱭᱟᱨ ᱨᱟᱠᱟᱵᱚᱜᱼᱟ ᱟᱨ ᱥᱟᱶᱛᱟ ᱨᱮᱱ ᱢᱟᱹᱱᱢᱤ ᱠᱚᱣᱟᱜ ᱡᱤᱛᱠᱟᱹᱨ ᱦᱚᱸ ᱦᱩᱭᱩᱜᱼᱟ᱾ ᱡᱩᱣᱟᱹᱱ ᱠᱚᱣᱟᱜ ᱪᱩᱯᱩᱫ ᱛᱤ ᱨᱮᱜᱮ ᱟᱜᱟᱢ ᱥᱟᱶᱛᱟ ᱨᱮᱱᱟᱜ ᱢᱩᱴᱷᱟᱹᱱ ᱫᱚ ᱢᱮᱱᱟᱜ ᱟᱠᱟᱫᱟ᱾ ᱚᱱᱟ ᱠᱚᱫᱚ ᱡᱩᱣᱟᱹᱱ ᱠᱚᱣᱟᱜ ᱠᱟᱹᱢᱤ ᱠᱟᱹᱥᱱᱤ ᱛᱟᱞᱟ ᱛᱮᱜᱮ ᱛᱮᱭᱟᱨ ᱨᱟᱠᱟᱵᱚᱜᱼᱟ᱾ ᱡᱩᱣᱟᱹᱱ ᱠᱚ ᱟᱜᱟᱢ ᱥᱟᱶᱛᱟ ᱨᱮᱱ ᱠᱟᱹᱨᱤᱜᱚᱨ ᱛᱮᱭᱟᱨ ᱞᱟᱹᱜᱤᱫ ᱥᱮᱪᱮᱫ ᱨᱮᱱᱟᱜ ᱞᱟᱹᱠᱛᱤ ᱫᱚ ᱟᱹᱰᱤ ᱡᱟᱹᱨᱩᱲᱟᱱ ᱜᱮᱭᱟ᱾ ᱱᱩᱠᱩ ᱠᱟᱹᱨᱤᱜᱚᱨ ᱛᱮᱭᱟᱨ ᱨᱟᱠᱟᱵ ᱨᱮ ᱥᱮ ᱛᱚᱨᱟᱣ ᱨᱟᱠᱟᱵ ᱨᱮ ᱚᱲᱟᱜ ᱨᱮᱱ ᱟᱭᱳᱼᱵᱟᱵᱟ ᱟᱨ ᱢᱟᱪᱮᱫ ᱜᱚᱢᱠᱮ ᱠᱚᱣᱟᱜ ᱟᱹᱰᱤ ᱜᱚᱱᱚᱝᱟᱱ ᱮᱱᱮᱢ ᱢᱮᱱᱟᱜ ᱟᱠᱟᱫ ᱛᱟᱠᱚᱣᱟ᱾ ᱪᱮᱫᱟᱜ ᱥᱮ ᱵᱟᱝᱢᱟ ᱥᱮᱪᱮᱫ ᱛᱟᱞᱟᱛᱮ ᱟᱹᱠᱤᱞ ᱦᱟᱢᱮᱴ ᱠᱟᱛᱮ ᱥᱟᱶᱛᱟ ᱨᱮᱱ ᱱᱟᱯᱟᱭ ᱦᱩᱫᱤᱥᱟᱱ ᱫᱟᱭᱤᱛᱛᱚᱵᱟᱱ ᱥᱟᱶᱛᱟ ᱠᱟᱹᱨᱤᱜᱚᱨ ᱜᱮᱠᱚ ᱛᱮᱭᱟᱨᱚᱜᱼᱟ᱾ ᱟᱨ ᱱᱩᱠᱩ ᱫᱟᱭᱤᱛᱛᱚᱵᱟᱱ ᱟᱹᱠᱤᱞᱟᱱ ᱡᱩᱣᱟᱹᱱ ᱠᱚᱜᱮ ᱥᱟᱶᱛᱟ ᱨᱮᱱᱟᱜ ᱢᱩᱴᱷᱟᱹᱱ ᱨᱮ ᱵᱚᱱᱚᱫᱚᱞ ᱠᱚ ᱟᱹᱜᱩᱭᱟ᱾ ᱥᱮᱪᱮᱫ ᱟᱹᱠᱤᱞᱟᱱ ᱡᱩᱣᱟᱹᱱ ᱠᱚ ᱧᱮᱞ ᱠᱟᱛᱮ ᱥᱟᱶᱛᱟ ᱨᱮ ᱢᱤᱫ ᱟᱸᱫᱳᱲ ᱥᱮ ᱵᱤᱯᱞᱚᱵ ᱜᱮ ᱥᱤᱨᱡᱟᱹᱜᱼᱟ᱾ ᱥᱟᱶᱛᱟ ᱛᱟᱞᱟᱨᱮ ᱥᱮᱪᱮᱫ ᱨᱮᱱᱟᱜ ᱢᱚᱦᱚᱛ ᱟᱨ ᱠᱚᱫᱚᱨ ᱵᱟᱹᱲᱛᱤᱜᱼᱟ᱾ ᱥᱟᱶᱛᱟ ᱛᱟᱞᱟᱨᱮ ᱥᱤᱠᱷᱱᱟᱹᱛᱟᱱ ᱦᱚᱲ ᱞᱮᱠᱷᱟ ᱠᱚ ᱥᱟᱸᱜᱮ ᱤᱫᱤᱜᱼᱟ᱾ ᱱᱚᱝᱠᱟ ᱠᱟᱛᱮ ᱥᱟᱶᱛᱟ ᱛᱟᱞᱟ ᱨᱮᱱᱟᱜ ᱥᱟᱪᱟᱨᱦᱮᱫ ᱜᱮ ᱟᱹᱨᱩ ᱯᱷᱮᱨᱟᱜᱼᱟ ᱟᱨ ᱢᱤᱫ ᱱᱟᱯᱟᱭ ᱥᱚᱨᱮᱥ ᱥᱟᱶᱛᱟ ᱛᱮᱭᱟᱨ ᱨᱟᱠᱟᱵᱚᱜᱼᱟ᱾ ᱥᱟᱶᱛᱟ ᱞᱟᱦᱟᱱᱛᱤ ᱞᱟᱹᱜᱤᱫ ᱡᱩᱣᱟᱹᱱ ᱠᱚᱣᱟᱜ ᱠᱟᱹᱢᱤᱦᱚᱨᱟ ᱠᱚ ᱞᱟᱹᱭ ᱞᱮᱠᱷᱟᱱ ᱞᱟᱹᱭᱚᱜᱚᱜᱼᱟ ᱟᱹᱰᱤ ᱡᱟᱹᱥᱛᱤ ᱜᱮ ᱛᱟᱠᱚᱣᱟ᱾ ᱢᱤᱫᱴᱮᱱ ᱥᱟᱶᱛᱟ ᱨᱮᱱᱟᱜ ᱞᱟᱦᱟᱱᱛᱤ ᱫᱚ ᱟᱹᱰᱤ ᱞᱮᱠᱟᱛᱮ ᱦᱩᱭ ᱫᱟᱲᱮᱭᱟᱜᱼᱟ᱾ ᱡᱮᱞᱮᱠᱟ ᱥᱮᱪᱮᱫ ᱥᱮᱫ ᱛᱮᱫᱚ ᱚᱞ ᱯᱟᱲᱦᱟᱣᱟᱱ ᱥᱮᱪᱮᱫ ᱟᱨ ᱥᱟᱶᱛᱟ ᱟᱹᱨᱤ ᱥᱮᱪᱮᱫ, ᱱᱚᱣᱟ ᱵᱟᱱᱟᱨ ᱠᱤᱱ ᱥᱮᱪᱮᱫ ᱛᱟᱞᱟ ᱛᱮᱜᱮ ᱥᱟᱶᱛᱟ ᱫᱚ ᱞᱟᱦᱟᱱᱛᱤᱜᱼᱟ᱾ ᱡᱩᱣᱟᱹᱱ ᱠᱚ ᱥᱮᱪᱮᱫ ᱛᱮ ᱟᱹᱠᱤᱞ ᱠᱟᱛᱮ ᱟᱠᱚᱣᱟᱜ ᱵᱩᱨᱫᱷᱤ ᱫᱟᱲᱮ ᱞᱟᱥᱮᱨ ᱠᱟᱛᱮ ᱱᱚᱠᱨᱤ ᱪᱟᱹᱠᱨᱤ ᱧᱟᱢ ᱠᱟᱛᱮ ᱥᱟᱶᱛᱟ ᱥᱩᱥᱟᱹᱨ ᱟᱨ ᱥᱟᱶᱛᱟ ᱵᱷᱟᱹᱞᱟᱹᱭ ᱠᱟᱹᱢᱤ ᱨᱮᱠᱚ ᱜᱚᱲᱚ ᱠᱚ ᱮᱢ ᱫᱟᱲᱮᱭᱟᱜᱼᱟ᱾ ᱱᱚᱣᱟ ᱧᱮᱞ ᱠᱟᱛᱮ ᱥᱟᱶᱛᱟ ᱨᱮᱱ ᱟᱜᱟᱢ ᱫᱤᱱ ᱨᱮᱱ ᱡᱩᱣᱟᱹᱱ ᱠᱚᱦᱚᱸ ᱢᱚᱱᱮᱨᱮ ᱩᱫᱽᱜᱟᱹᱣᱱᱟ ᱠᱚ ᱧᱟᱢᱟ ᱟᱨ ᱦᱟᱯᱮᱱ ᱫᱤᱱ ᱨᱮ ᱟᱨᱦᱚᱸ ᱚᱞ ᱯᱟᱲᱦᱟᱣ ᱥᱮᱪᱮᱫ ᱟᱹᱠᱤᱞ ᱠᱟᱛᱮ ᱥᱟᱶᱛᱟ ᱠᱟᱹᱢᱤ ᱞᱟᱹᱜᱤᱫ ᱜᱚᱲᱚ ᱠᱚ ᱮᱢᱚᱜᱼᱟ᱾ ᱱᱚᱣᱟ ᱵᱮᱜᱚᱨ ᱦᱚᱸ ᱡᱩᱣᱟᱹᱱ ᱠᱚ ᱠᱷᱮᱞᱳᱸᱰ ᱛᱟᱞᱟᱛᱮ ᱟᱠᱚᱣᱟᱜ ᱡᱤᱭᱚᱱ ᱠᱚ ᱵᱤᱛᱟᱹᱣ ᱫᱟᱲᱮᱭᱟᱜᱼᱟ ᱟᱨ ᱱᱚᱣᱟ ᱛᱮᱦᱚᱸ ᱥᱟᱶᱛᱟ ᱨᱮᱱᱟᱜ ᱞᱟᱦᱟᱱᱛᱤ ᱟᱨ ᱵᱷᱟᱹᱞᱟᱹᱭ ᱦᱩᱭᱩᱜᱼᱟ᱾ ᱢᱤᱫᱴᱮᱱ ᱡᱩᱣᱟᱹᱱ ᱠᱷᱮᱞᱳᱸᱰᱤᱭᱟᱹ ᱱᱮᱥᱱᱮᱞ ᱟᱨ ᱤᱱᱴᱟᱨᱱᱮᱥᱱᱮᱞ ᱠᱷᱮᱞᱳᱸᱰ ᱨᱮ ᱫᱟᱣ ᱦᱟᱛᱟᱣ ᱠᱟᱛᱮ ᱢᱤᱫᱴᱮᱱ ᱱᱟᱯᱟᱭ ᱠᱮᱨᱤᱭᱟᱨ ᱟᱭᱟᱜ ᱮ ᱵᱮᱱᱟᱣ ᱫᱟᱲᱮᱭᱟᱜᱼᱟ᱾ ᱚᱱᱟ ᱥᱟᱶ ᱥᱟᱶᱛᱮ ᱥᱟᱶᱛᱟ ᱨᱮᱱᱟᱜ ᱞᱟᱦᱟᱱᱛᱤ ᱠᱟᱹᱢᱤ ᱨᱮᱦᱚᱸ ᱜᱚᱲᱚᱭ ᱮᱢ ᱫᱟᱲᱮᱭᱟᱜᱼᱟ᱾ ᱟᱨ ᱱᱩᱠᱩ ᱠᱚ ᱧᱮᱞ ᱠᱟᱛᱮ ᱥᱟᱶᱛᱟ ᱨᱮᱱ ᱦᱚᱲ ᱠᱚᱣᱟᱜ ᱢᱚᱱᱮ ᱨᱮᱦᱚᱸ ᱢᱤᱫ ᱩᱫᱽᱜᱟᱹᱣᱱᱟ ᱥᱮᱴᱮᱨᱚᱜᱼᱟ᱾ ᱟᱨ ᱦᱟᱯᱮᱱ ᱫᱤᱱ ᱨᱮ ᱱᱚᱝᱠᱟ ᱟᱨᱦᱚᱸ ᱡᱩᱣᱟᱹᱱ ᱠᱚ ᱠᱷᱮᱞᱳᱸᱰ ᱛᱟᱞᱟᱛᱮ ᱟᱠᱚᱣᱟᱜ ᱡᱤᱭᱚᱱ ᱠᱚ ᱵᱤᱛᱟᱹᱣᱟ ᱟᱨ ᱥᱟᱶᱛᱟ ᱨᱮᱱᱟᱜ ᱠᱟᱹᱢᱤ ᱨᱮ ᱜᱚᱲᱚ ᱠᱚ ᱮᱢ ᱫᱟᱲᱮᱭᱟᱜᱼᱟ᱾ ᱟᱨᱦᱚᱸ ᱧᱮᱞᱚᱜᱚᱜᱼᱟ, ᱱᱚᱣᱟ ᱡᱩᱣᱟᱹᱱ ᱩᱢᱮᱨ ᱨᱮᱜᱮ ᱢᱟᱹᱱᱢᱤ ᱛᱟᱞᱟᱨᱮ ᱚᱞ ᱵᱮᱞ, ᱪᱤᱛᱟᱹᱨ ᱟᱸᱠᱟᱣ ᱜᱟᱵᱟᱣ ᱥᱟᱶᱛᱮ ᱱᱟᱱᱟ ᱦᱩᱱᱟᱹᱨ ᱠᱟᱹᱨᱤ ᱨᱮᱱᱟᱜ ᱯᱷᱚᱴᱮᱞ ᱥᱚᱫᱚᱨ ᱧᱮᱞᱚᱜᱚᱜᱼᱟ᱾ ᱱᱚᱣᱟ ᱠᱟᱹᱨᱤ ᱦᱩᱱᱟᱹᱨ ᱠᱚᱜᱮ ᱡᱩᱣᱟᱹᱱ ᱠᱚ ᱪᱟᱨᱪᱟᱣ ᱠᱟᱛᱮ ᱟᱹᱰᱤ ᱱᱟᱯᱟᱭ ᱠᱟᱹᱨᱤᱭᱟᱱ ᱦᱚᱲ ᱠᱚ ᱦᱩᱭᱩᱜᱼᱟ᱾ ᱱᱚᱣᱟ ᱛᱟᱞᱟ ᱛᱮᱦᱚᱸ ᱡᱩᱣᱟᱹᱱ ᱠᱚ ᱟᱠᱚᱣᱟᱜ ᱡᱤᱭᱚᱱ ᱠᱚ ᱥᱟᱡᱟᱣ ᱫᱟᱲᱮᱭᱟᱜᱼᱟ ᱥᱮ ᱟᱠᱚᱣᱟᱜ ᱥᱟᱶᱛᱟ ᱨᱮᱱᱟᱜ ᱞᱟᱦᱟᱱᱛᱤ ᱠᱚ ᱞᱟᱦᱟᱱᱛᱤ ᱫᱟᱲᱮᱭᱟᱜᱼᱟ᱾ ᱡᱩᱣᱟᱹᱱ ᱠᱚᱜᱮ ᱟᱜᱟᱢ ᱫᱤᱱ ᱨᱮᱱ ᱥᱟᱶᱛᱟ ᱞᱟᱹᱣᱲᱤᱭᱟᱹ, ᱚᱱᱟᱛᱮ ᱱᱩᱠᱩᱣᱟᱜ ᱟᱸᱜᱤᱵᱷᱟᱨ ᱫᱚ ᱥᱟᱶᱛᱟ ᱨᱮᱱᱟᱜ ᱞᱟᱠᱪᱟᱨ ᱟᱹᱨᱤᱪᱟᱹᱞᱤ ᱵᱟᱧᱪᱟᱣ ᱫᱚᱦᱚ᱾ ᱥᱟᱶᱛᱟ ᱨᱮᱱᱟᱜ ᱞᱟᱠᱪᱟᱨ ᱟᱹᱨᱤᱪᱟᱹᱞᱤ ᱡᱩᱣᱟᱹᱱ ᱠᱚ ᱟᱯᱲᱮ ᱛᱮ ᱥᱮᱬᱟ ᱠᱟᱛᱮ ᱟᱨᱦᱚᱸ ᱮᱴᱟᱜ ᱠᱚ ᱥᱮᱬᱟ ᱦᱚᱪᱚ ᱠᱟᱛᱮ ᱞᱟᱠᱪᱟᱨ ᱵᱟᱧᱪᱟᱣ ᱫᱚᱦᱚ ᱤᱫᱤ ᱫᱚ ᱟᱠᱚᱣᱟᱜ ᱠᱟᱹᱢᱤ ᱠᱟᱱᱟ ᱥᱟᱶᱛᱟ ᱛᱟᱞᱟᱨᱮ᱾ ᱱᱚᱣᱟ ᱛᱮᱫᱚ ᱥᱟᱶᱛᱟ ᱨᱮᱱᱟᱜ ᱞᱟᱦᱟᱱᱛᱤ ᱠᱟᱹᱢᱤ ᱨᱮ ᱜᱚᱲᱚ ᱠᱚ ᱮᱢᱚᱜᱚᱜ ᱠᱟᱱᱟ ᱟᱨ ᱥᱟᱶᱛᱟ ᱢᱤᱫ ᱱᱟᱯᱟᱭ ᱰᱟᱦᱟᱨ ᱛᱮᱠᱚ ᱪᱟᱪᱳ ᱤᱫᱤᱭᱮᱫᱟ᱾ ᱥᱟᱶᱛᱟ ᱨᱮᱱᱟᱜ ᱪᱮᱛᱟᱣᱱᱟ ᱥᱮ ᱩᱫᱽᱜᱟᱹᱣ ᱟᱱᱟᱜ ᱠᱟᱹᱢᱤ ᱨᱮᱦᱚᱸ ᱡᱩᱣᱟᱹᱱ ᱠᱚᱣᱟᱜ ᱫᱚ ᱟᱹᱰᱤ ᱜᱚᱱᱚᱝᱟᱱ ᱮᱱᱮᱢ ᱢᱮᱱᱟᱜ ᱟᱠᱟᱫ ᱛᱟᱠᱚᱣᱟ᱾ ᱪᱮᱫᱟᱜ ᱥᱮ ᱱᱩᱠᱩ ᱥᱮᱪᱮᱫ ᱟᱱ ᱞᱟᱥᱮᱨ ᱦᱟᱛᱟᱝᱟᱱ ᱡᱩᱣᱟᱹᱱ ᱠᱚᱜᱮ ᱫᱤᱥᱚᱢ ᱨᱮᱱᱟᱜ ᱨᱟᱡᱽᱟᱹᱨᱤ ᱥᱟᱶ ᱡᱚᱯᱲᱟᱣ ᱠᱟᱛᱮ ᱥᱟᱶᱛᱟ ᱛᱟᱞᱟᱨᱮ ᱢᱤᱫ ᱱᱟᱣᱟ ᱟᱹᱨᱩ ᱯᱷᱮᱨᱟᱣ ᱠᱚ ᱟᱹᱜᱩ ᱫᱟᱲᱮᱭᱟᱜᱼᱟ᱾ ᱟᱨ ᱱᱚᱣᱟᱛᱮ ᱥᱟᱶᱛᱟ ᱥᱩᱢᱩᱝ ᱫᱚ ᱵᱟᱝ, ᱢᱤᱫᱴᱟᱹᱱ ᱡᱟᱹᱛᱤ ᱟᱨ ᱫᱤᱥᱚᱢ ᱨᱮᱱᱟᱜ ᱦᱚᱸ ᱞᱟᱦᱟᱱᱛᱤ ᱦᱩᱭᱩᱜᱼᱟ᱾ ᱱᱚᱣᱟ ᱧᱮᱞ ᱠᱟᱛᱮ ᱥᱟᱶᱛᱟ ᱨᱮᱱ ᱟᱜᱟᱢ ᱫᱤᱱ ᱨᱮᱱ ᱯᱚᱯᱚᱝᱲᱟ ᱡᱩᱣᱟᱹᱱ ᱠᱚᱠᱚ ᱩᱫᱽᱜᱟᱹᱣᱚᱜᱼᱟ᱾ ᱡᱩᱣᱟᱹᱱ ᱠᱚ ᱫᱟᱨᱟᱭ ᱛᱮᱜᱮ ᱥᱟᱶᱛᱟ ᱨᱮᱱᱟᱜ ᱥᱤᱠᱷᱟᱹᱣᱱᱟ ᱟᱱᱟᱜ ᱥᱮ ᱩᱫᱽᱜᱟᱹᱣ ᱟᱱᱟᱜ ᱠᱟᱹᱢᱤ ᱦᱚᱨᱟ ᱦᱚᱸ ᱥᱩᱥᱟᱹᱨ ᱟᱹᱰᱤ ᱥᱚᱞᱦᱮ ᱜᱮᱭᱟ᱾ ᱪᱮᱫᱟᱜ ᱥᱮ ᱵᱟᱝᱢᱟ ᱱᱩᱠᱩ ᱡᱩᱣᱟᱹᱱ ᱠᱚᱜᱮ ᱥᱟᱶᱛᱟ ᱛᱟᱞᱟ ᱨᱮᱱᱟᱜ ᱵᱟᱹᱲᱤᱡᱟᱜ ᱥᱮ ᱟᱸᱫᱷᱟ ᱯᱟᱹᱛᱭᱟᱹᱣ ᱠᱚ ᱥᱟᱦᱟ ᱜᱤᱰᱤ ᱠᱟᱛᱮ ᱱᱟᱯᱟᱭ ᱢᱤᱫ ᱥᱟᱶᱛᱟ ᱠᱚ ᱛᱮᱭᱟᱨ ᱫᱟᱲᱮᱭᱟᱜᱼᱟ᱾ ᱥᱟᱶᱛᱮ ᱥᱟᱶᱛᱟ ᱨᱮᱱ ᱢᱟᱹᱱᱢᱤ ᱠᱚ ᱵᱷᱟᱹᱞᱟᱹᱭ ᱞᱟᱹᱜᱤᱫ ᱟᱭᱢᱟ ᱞᱮᱠᱟᱱ ᱱᱟᱯᱟᱭ ᱥᱤᱠᱷᱟᱹᱣᱱᱟᱜ ᱠᱟᱹᱢᱤ ᱦᱚᱨᱟ ᱠᱚ ᱥᱟᱯᱲᱟᱣ ᱠᱟᱛᱮ ᱥᱟᱶᱛᱟ ᱨᱮᱱ ᱢᱟᱹᱱᱢᱤ ᱠᱚᱠᱚ ᱥᱤᱠᱷᱟᱹᱣ ᱯᱟᱲᱦᱟᱣ ᱫᱟᱲᱮᱭᱟᱠᱚᱣᱟ, ᱡᱟᱦᱟᱸ ᱛᱮᱫᱚ ᱢᱤᱫᱴᱟᱝ ᱥᱟᱶᱛᱟ ᱨᱮᱱᱟᱜ ᱞᱟᱦᱟᱱᱛᱤ ᱦᱩᱭ ᱫᱟᱲᱮᱭᱟᱜᱼᱟ᱾ ᱱᱚᱣᱟ ᱵᱮᱜᱚᱨ ᱛᱮᱦᱚᱸ ᱡᱩᱣᱟᱹᱱ ᱠᱚ ᱦᱚᱛᱮᱛᱮ ᱟᱭᱢᱟ ᱞᱮᱠᱟᱱ ᱜᱟᱛᱮ ᱜᱟᱶᱛᱟ ᱥᱮ ᱠᱞᱟᱵᱽ, ᱥᱚᱝᱥᱛᱷᱟ, NGO ᱠᱚ ᱵᱮᱱᱟᱣ ᱠᱟᱛᱮ ᱥᱟᱶᱛᱟ ᱨᱮᱱ ᱢᱟᱹᱱᱢᱤ ᱠᱚᱣᱟᱜ ᱞᱟᱦᱟᱱᱛᱤ ᱞᱟᱹᱜᱤᱫ ᱥᱮ ᱟᱯᱟᱥᱩᱞᱚᱜ ᱰᱟᱦᱟᱨ ᱛᱮᱭᱟᱨ ᱥᱮ ᱵᱮᱱᱟᱣ ᱠᱚ ᱞᱟᱹᱜᱤᱫ ᱟᱹᱰᱤ ᱜᱚᱱᱚᱝᱟᱱ ᱮᱱᱮᱢ ᱢᱮᱱᱟᱜ ᱟᱠᱟᱫ ᱛᱟᱠᱚᱣᱟ ᱱᱩᱠᱩ ᱡᱩᱣᱟᱹᱱ ᱠᱚᱜᱮ᱾ ᱱᱚᱣᱟ NGO ᱥᱮ ᱥᱚᱝᱥᱛᱷᱟ ᱛᱟᱞᱟᱛᱮ ᱥᱟᱶᱛᱟ ᱨᱮᱱ ᱢᱟᱹᱱᱢᱤ ᱠᱚ ᱟᱯᱟᱥᱩᱞᱚᱜ ᱨᱮᱱᱟᱜ ᱱᱟᱣᱟ ᱦᱚᱨ ᱰᱟᱦᱟᱨ ᱠᱚ ᱯᱟᱸᱡᱟ ᱧᱟᱢᱟ, ᱡᱟᱦᱟᱸ ᱛᱟᱞᱟᱛᱮ ᱢᱤᱫᱴᱮᱱ ᱥᱟᱶᱛᱟ ᱟᱹᱰᱤ ᱞᱟᱦᱟᱱᱛᱤᱜᱼᱟ ᱠᱟᱹᱣᱰᱤ ᱟᱹᱨᱤ ᱟᱨ ᱥᱟᱶᱛᱟ ᱟᱹᱨᱤ ᱞᱮᱠᱟᱛᱮ᱾ ᱚᱱᱟ ᱞᱟᱹᱜᱤᱫ ᱛᱮ ᱱᱩᱠᱩ ᱡᱩᱣᱟᱹᱱ ᱠᱚᱦᱚᱸ ᱟᱹᱰᱤ ᱮᱱᱮᱢ ᱢᱮᱱᱟᱜ ᱛᱟᱠᱚᱣᱟ ᱥᱟᱶᱛᱟ ᱨᱮᱱᱟᱜ ᱠᱟᱹᱣᱰᱤ ᱟᱹᱨᱤ ᱟᱨ ᱥᱟᱶᱛᱟ ᱟᱹᱨᱤ ᱠᱮᱴᱮᱡ ᱞᱟᱹᱜᱤᱫ᱾ ᱡᱩᱣᱟᱹᱱ ᱠᱚᱣᱟᱜ ᱠᱟᱹᱢᱤ ᱠᱟᱹᱥᱱᱤ ᱛᱟᱞᱟ ᱛᱮᱜᱮ ᱢᱤᱫᱴᱟᱹᱱ ᱨᱤᱞᱟᱹᱢᱟᱞᱟ ᱡᱟᱹᱡᱤᱞᱢᱟᱱ ᱥᱟᱶᱛᱟ ᱛᱮᱭᱟᱨ ᱨᱟᱠᱟᱵᱚᱜᱼᱟ᱾ ᱱᱩᱠᱩ ᱡᱩᱣᱟᱹᱱ ᱟᱛᱮ ᱜᱮ ᱟᱜᱟᱢ ᱥᱟᱶᱛᱟ ᱥᱟᱡᱟᱜᱼᱟ ᱢᱤᱫ ᱱᱟᱣᱟ ᱨᱩᱯ ᱛᱮ᱾ ᱡᱩᱣᱟᱹᱱ ᱠᱚᱣᱟᱜ ᱠᱩᱨᱩᱢᱩᱴᱩ ᱛᱮ ᱛᱮᱭᱟᱨ ᱨᱟᱠᱟᱵ ᱥᱟᱶᱛᱟ ᱦᱟᱯᱮᱱ ᱫᱤᱱ ᱫᱷᱟᱹᱨᱛᱤ ᱫᱚᱨᱵᱟᱨ ᱨᱮ ᱢᱤᱫ ᱥᱚᱨᱮᱥ ᱥᱟᱶᱛᱟ ᱢᱮᱱᱛᱮ ᱪᱷᱟᱹᱴᱭᱟᱹᱨᱚᱜᱼᱟ᱾ ᱚᱱᱟᱛᱮ ᱢᱮᱱ ᱜᱟᱱᱚᱜᱼᱟ, ᱱᱚᱣᱟ ᱫᱤᱥᱚᱢ ᱛᱟᱞᱟᱨᱮ, ᱫᱷᱟᱹᱨᱛᱤ ᱛᱟᱞᱟᱨᱮ ᱢᱤᱫ ᱥᱚᱨᱮᱥ ᱥᱟᱶᱛᱟ ᱛᱮᱭᱟᱨ ᱞᱟᱹᱜᱤᱫ ᱱᱩᱠᱩ ᱡᱩᱣᱟᱹᱱ ᱠᱚᱜᱮ ᱥᱟᱶᱛᱟ ᱨᱮᱱ ᱠᱷᱟᱢ ᱠᱷᱩᱱᱴᱤ ᱠᱟᱱᱟ ᱠᱚ᱾ ᱚᱱᱟ ᱠᱷᱟᱹᱛᱤᱨ ᱛᱮ ᱢᱮᱱ ᱟᱠᱟᱱᱟ ᱡᱮ ᱡᱩᱣᱟᱹᱱ ᱠᱚᱜᱮ ᱥᱟᱶᱛᱟ ᱨᱮᱱ ᱵᱤᱥᱤ ᱡᱟᱝ᱾ ᱡᱩᱣᱟᱹᱱ ᱠᱚᱣᱟᱜ ᱟᱠᱷᱲᱟ ᱱᱚᱣᱟ ᱦᱤᱸᱥ ᱨᱮ ᱟᱸᱡᱚᱢ ᱠᱮᱫ ᱛᱟᱵᱚᱱᱟᱯᱮ ᱡᱩᱣᱟᱹᱱ ᱠᱚᱜᱮ ᱥᱟᱶᱛᱟ ᱨᱮᱱ ᱵᱤᱥᱤ ᱡᱟᱝ ᱱᱚᱣᱟ ᱥᱟᱛᱟᱢ ᱵᱟᱵᱚᱛ ᱛᱮ ᱛᱷᱩᱛᱤ᱾ ᱛᱷᱩᱛᱤ ᱠᱮᱫᱟᱭ ᱵᱤᱨᱥᱟ ᱢᱟᱱᱰᱤ᱾ ᱥᱟᱱᱛᱟᱲᱤ ᱟᱠᱷᱲᱟ ᱨᱮ ᱢᱩᱪᱟᱹᱫ ᱥᱮᱨᱮᱧ ᱟᱸᱡᱚᱢ ᱢᱟᱲᱟᱝ ᱟᱸᱡᱚᱢ ᱠᱚᱜ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱛᱟᱨᱟᱥᱤᱧ 5 ᱴᱟᱲᱟᱝ 30 ᱴᱤᱲᱤᱡ ᱚᱠᱛᱚ ᱨᱮ ᱟᱸᱡᱚᱢᱟᱯᱮ ᱜᱟᱭᱟᱱ ᱴᱟᱝᱜᱤᱱ ᱢᱤᱨᱩ᱾ ᱚᱞ ᱟᱠᱟᱫᱟᱭ ᱦᱚᱨᱮ ᱠᱨᱤᱥᱱᱚ ᱢᱩᱨᱢᱩ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱜᱟᱭᱟᱱ ᱢᱩᱪᱟᱹᱫ 5 ᱢᱤᱱᱤᱴ ᱛᱟᱭᱱᱚᱢ ᱥᱟᱱᱛᱟᱲᱤ ᱟᱠᱷᱲᱟ ᱨᱮ ᱟᱸᱡᱚᱢᱟᱯᱮ ᱯᱩᱞᱤᱱ ᱪᱚᱸᱫᱽᱨᱚ ᱢᱟᱱᱰᱤᱭᱟ ᱥᱟᱶᱛᱮᱱ ᱠᱚᱣᱟᱜ ᱥᱮᱨᱮᱧ, ᱵᱟᱵᱩᱫᱟᱥ ᱴᱩᱰᱩᱣᱟ ᱥᱟᱶᱛᱮᱱ ᱠᱚᱣᱟᱜ ᱥᱮᱨᱮᱧ, ᱥᱩᱱᱫᱷᱟ ᱥᱚᱨᱮᱱᱟ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱢᱟᱱᱣᱟ ᱠᱚᱣᱟᱜ ᱟᱹᱭᱫᱟᱹᱨ ᱵᱟᱵᱚᱫ ᱛᱮ ᱛᱷᱩᱛᱤ᱾ ᱛᱷᱩᱛᱤᱭᱟᱭ ᱡᱚᱜᱚᱫᱤᱥ ᱥᱤᱝ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱢᱩᱪᱟᱹᱫ ᱨᱮᱯᱮ ᱟᱸᱡᱚᱢᱟ ᱢᱟᱞᱚᱛᱤ ᱴᱩᱰᱩᱣᱟ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ আকাশবাণী কলকাতা, গ্রামীণ সংবাদ পড়ছি পার্থপ্রতিম মিত্র।